ᱢᱚᱧᱪ ᱨᱮ ᱦᱤᱡᱩᱜ ᱞᱟᱹᱜᱤᱫ ᱱᱮᱦᱚᱨᱟ᱾ ᱚᱱᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ, ᱩᱱᱤ ᱦᱚᱸ ᱢᱟᱹᱱ ᱢᱟᱹᱪᱤ ᱨᱮ ᱫᱩᱲᱩᱵ ᱞᱟᱹᱜᱤᱫ ᱱᱮᱦᱚᱨᱟᱭ ᱠᱟᱱᱟ ᱱᱚᱣᱟ ᱢᱚᱧᱪᱚ ᱨᱮ᱾ ᱥᱟᱶᱛᱮ ᱵᱟᱨᱦᱟ ᱢᱩᱞᱩᱠ ᱯᱟᱨᱜᱟᱱᱟ ᱢᱟᱱᱚᱛᱟᱱ ᱡᱳᱜᱮᱱᱫᱨᱚᱱᱟᱛᱷ ᱴᱩᱰᱩ, ᱩᱱᱤ ᱦᱚᱸ ᱱᱚᱣᱟ ᱢᱟᱹᱱ ᱢᱟᱹᱪᱤ ᱨᱮ ᱦᱤᱡᱩᱜ ᱞᱟᱹᱜᱤᱫ ᱱᱮᱦᱚᱨᱟᱭ ᱠᱟᱱᱟ᱾ ᱦᱮᱞᱳ᱾ ᱚᱱᱟ ᱥᱟᱶᱛᱮ ᱡᱤᱨᱟᱹᱣ ᱟᱠᱟᱱ ᱯᱟᱨᱜᱟᱱᱟ ᱟᱨ ᱯᱩᱨᱩᱞᱤᱭᱟᱹ ᱡᱮᱞᱟ ᱮᱥᱮᱠᱟ ᱨᱮᱱ ᱮᱠᱥ ᱥᱮᱠᱨᱮᱴᱟᱨᱤ ᱢᱟᱱᱚᱛᱟᱱ ᱪᱤᱛᱛᱚᱨᱚᱧᱡᱚᱱ ᱴᱩᱰᱩ, ᱩᱱᱤ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱵᱟᱹᱠᱤ ᱡᱟᱦᱟᱸᱭ ᱠᱚ ᱪᱮᱭᱟᱨ ᱠᱚᱨᱮ ᱵᱟᱵᱚᱱ ᱥᱟᱦᱚᱵ ᱠᱟᱱᱟ, ᱩᱱᱠᱩ ᱠᱚᱫᱚ ᱱᱚᱣᱟ ᱫᱷᱟᱨᱮ ᱡᱟᱦᱟᱸ ᱫᱩᱲᱩᱵ ᱢᱮᱱᱟᱜ ᱟᱥᱚᱱ, ᱚᱸᱰᱮ ᱟᱞᱚᱵᱚᱱ ᱛᱤᱸᱜᱩ ᱠᱚᱜ ᱢᱟ, ᱚᱸᱰᱮ ᱵᱚᱱ ᱫᱩᱲᱩᱵ ᱢᱟ᱾ ᱱᱤᱛᱚᱜ ᱫᱚ ᱯᱳᱭᱞᱳ ᱛᱮᱜᱮ ᱱᱚᱰᱮ ᱨᱤᱡᱷᱟᱹᱜᱚᱲᱟ ᱠᱷᱚᱱ ᱡᱟᱦᱟᱸ ᱢᱟᱹᱭ ᱛᱟᱠᱚ, ᱵᱟᱨᱭᱟ ᱢᱟᱹᱭ, ᱢᱤᱫ ᱫᱷᱟᱣ ᱯᱩᱵ ᱥᱮᱫ, ᱢᱤᱫ ᱫᱷᱟᱣ ᱯᱚᱪᱷᱤᱢ ᱥᱮᱫ, ᱢᱤᱫ ᱫᱷᱟᱣ ᱩᱛᱛᱚᱨ ᱥᱮᱫ᱾ ᱯᱮ ᱦᱚᱲ ᱯᱮ ᱥᱮᱱ ᱡᱚᱦᱟᱨ᱾ ᱱᱤᱛᱚᱜ ᱫᱚ ᱢᱟᱹᱭ ᱛᱟᱠᱚ, ᱟᱵᱚᱨᱮᱱ ᱢᱟᱹᱱᱟᱱ ᱯᱮᱲᱟ ᱠᱚ ᱞᱚᱴᱟ ᱫᱟᱜ ᱟᱛᱮ ᱠᱚ ᱱᱚᱰᱮ ᱟᱵᱚᱨᱮᱱ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭᱟ ᱢᱟᱱᱚᱛᱟᱱᱤ ᱥᱚᱢᱯᱟᱫᱤᱠᱟ ᱥᱨᱤᱢᱚᱛᱤ ᱫᱷᱟᱱᱤ ᱦᱮᱢᱵᱨᱚᱢ᱾ ᱟᱨ ᱟᱵᱚᱨᱮᱱ ᱡᱟᱦᱟᱸᱭ ᱱᱚᱰᱮ ᱢᱮᱱᱟᱭᱟ, ᱱᱚᱣᱟ ᱥᱟᱹᱨᱤ ᱫᱷᱚᱨᱚᱢ ᱵᱟᱱᱫᱟᱱ, ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱨᱮᱱ ᱟᱨ ᱥᱟᱹᱨᱤ ᱫᱷᱚᱨᱚᱢ ᱨᱮᱱ ᱯᱨᱚᱪᱟᱨᱚᱠ ᱢᱟᱱᱚᱛᱟᱱ ᱴᱤᱠᱟᱹᱨᱟᱢ ᱦᱮᱢᱵᱨᱚᱢ, ᱩᱱᱤ ᱦᱚᱸ ᱢᱟᱹᱱ ᱢᱟᱹᱪᱤ ᱨᱮ ᱫᱩᱲᱩᱵ ᱞᱟᱹᱜᱤᱫ ᱱᱮᱦᱚᱨᱟᱭ ᱠᱟᱱᱟ᱾ ᱱᱤᱛᱚᱜ ᱫᱚ ᱛᱮᱦᱮᱧ ᱫᱚ ᱢᱤᱫᱴᱤᱡ ᱟᱹᱰᱤ ᱥᱟᱹᱜᱩᱱᱟᱱ ᱢᱟᱦᱟ ᱠᱟᱱᱟ᱾ ᱚᱱᱟ ᱥᱟᱹᱜᱩᱱᱟᱱ ᱢᱟᱦᱟ ᱫᱚ ᱦᱩᱭᱩᱜ ᱠᱟᱱᱟ, ᱚᱱᱟ 2 ᱯᱷᱮᱵᱽᱨᱩᱣᱟᱨᱤ ᱫᱚ ᱚᱱᱚᱞᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ᱾ ᱟᱫᱚ ᱚᱱᱟ ᱦᱚᱴᱟᱛ ᱫᱤᱥᱟᱹᱭᱮᱱᱟ, ᱚᱱᱟ ᱞᱮᱠᱟᱛᱮ ᱡᱮᱦᱮᱛᱩ ᱚᱱᱟ ᱡᱟᱱᱟᱢ ᱢᱟᱦᱟ ᱠᱟᱱᱟ, ᱩᱱᱤᱭᱟᱜ ᱡᱟᱱᱟᱢ ᱢᱟᱦᱟ ᱠᱟᱱᱟ, ᱚᱱᱟ ᱞᱮᱠᱟᱛᱮ ᱩᱱᱤᱭᱟᱜ ᱢᱩᱴᱷᱟᱹᱱ ᱨᱮ ᱟᱵᱚ ᱵᱟᱦᱟ ᱢᱟᱞᱟ ᱵᱚᱱ ᱟᱨᱟᱣᱟ᱾ ᱟᱫᱚ ᱯᱳᱭᱞᱳ ᱛᱮᱜᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨ ᱞᱟᱹᱜᱤᱫ ᱤᱧ ᱱᱮᱦᱚᱨᱟᱭᱟ ᱟᱵᱚ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟ, ᱚᱱᱟ ᱥᱟᱶᱛᱮ ᱢᱟᱱᱚᱛᱟᱱ ᱡᱮᱞᱟ ᱯᱟᱨᱜᱟᱱᱟ, ᱥᱟᱶᱛᱮ ᱟᱵᱚᱨᱮᱱ ᱵᱟᱨᱦᱟ ᱢᱩᱞᱩᱠ ᱯᱟᱨᱜᱟᱱᱟ ᱟᱨ ᱡᱟᱦᱟᱸᱭ ᱢᱟᱲᱛᱮ ᱠᱚᱵᱚᱱ ᱫᱩᱲᱩᱵ ᱠᱟᱱ ᱥᱟᱱᱟᱢ ᱠᱚᱜᱮ ᱪᱚᱞᱚ ᱚᱸᱰᱮ ᱢᱤᱫ ᱢᱤᱫ ᱛᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱵᱚᱱ ᱮᱢᱟ᱾ ᱟᱵᱚᱨᱮᱱ ᱠᱟᱹᱴᱤᱡ ᱛᱤ ᱵᱚᱱ ᱡᱚᱲᱚᱭᱟ ᱟᱨ ᱪᱮᱫ᱾ ᱤᱱᱟᱹ ᱯᱚᱨᱮ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ, ᱩᱱᱤ ᱚᱸᱰᱮ ᱵᱟᱦᱟ ᱠᱩᱥᱤ ᱪᱟᱞ ᱞᱟᱹᱜᱤᱫ ᱩᱱᱤᱭᱟᱜ ᱢᱩᱴᱷᱟᱹᱱ ᱨᱮ ᱱᱮᱦᱚᱨᱟᱭ ᱠᱟᱱᱟ᱾ ᱤᱱᱟᱹ ᱯᱚᱨᱮ ᱟᱵᱚᱨᱮᱱ ᱵᱟᱨᱦᱟ ᱢᱩᱞᱩᱠ ᱯᱟᱨᱜᱟᱱᱟ ᱢᱟᱱᱚᱛᱟᱱ ᱫᱮᱵᱮᱱᱫᱨᱚᱱᱟᱛᱷ ᱴᱩᱰᱩ, ᱩᱱᱤ ᱦᱚᱸ ᱪᱤᱛᱛᱚᱨᱚᱧᱡᱚᱱ ᱴᱩᱰᱩ, ᱥᱟᱶᱛᱮ ᱟᱵᱚ ᱡᱟᱦᱟᱸᱭ ᱢᱟᱲᱛᱮ ᱠᱚ ᱱᱚᱣᱟ ᱢᱟᱹᱱ ᱢᱟᱹᱪᱤ ᱨᱮᱵᱚᱱ ᱫᱩᱲᱩᱵ ᱟᱠᱟᱱ, ᱟᱨ ᱟᱵᱚ ᱱᱚᱣᱟ ᱫᱷᱟᱨᱮ ᱡᱟᱦᱟᱸᱭ ᱠᱚᱵᱚᱱ ᱫᱩᱲᱩᱵ ᱟᱠᱟᱱ, ᱢᱟᱱᱚᱛᱟᱱ ᱡᱚᱜᱽᱨᱟᱢ ᱢᱩᱨᱢᱩ, ᱟᱵᱚ ᱥᱟᱱᱟᱢ ᱠᱚᱜᱮ ᱥᱟᱨᱚᱫᱟ ᱯᱨᱚᱥᱟᱫᱽ ᱠᱤᱥᱠᱩᱣᱟᱜ ᱢᱩᱴᱷᱟᱹᱱ ᱨᱮ ᱵᱟᱦᱟ ᱴᱩᱥᱟᱹ ᱪᱟᱞ ᱞᱟᱹᱜᱤᱫ ᱱᱮᱦᱚᱨ ᱟᱵᱚᱱ ᱠᱟᱱᱟ᱾ ᱯᱚᱪᱷᱤᱢ ᱵᱟᱝᱞᱟ ᱮᱥᱮᱠᱟ ᱮᱰᱩᱠᱮᱥᱚᱱ ᱵᱳᱨᱰ ᱨᱮᱱ ᱵᱷᱟᱭᱤᱥ ᱪᱮᱭᱟᱨᱢᱮᱱ ᱢᱟᱱᱚᱛᱟᱱ ᱵᱟᱵᱩᱞᱟᱞ ᱦᱟᱸᱥᱫᱟ ᱱᱚᱰᱮ ᱥᱮᱴᱮᱨ ᱢᱮᱱᱟᱭ ᱛᱟᱵᱚᱱᱟ᱾ ᱩᱱᱤ ᱦᱚᱸ ᱱᱤᱛᱚᱜ ᱡᱟᱦᱟᱸ ᱵᱚᱱ ᱵᱟᱲᱟᱭᱟ, ᱮᱥᱮᱠᱟ ᱠᱷᱚᱱ ᱟᱹᱰᱤ ᱫᱤᱱ ᱠᱷᱚᱱ ᱨᱤᱰ ᱮᱱᱰ ᱨᱟᱭᱴᱤᱝ, ᱡᱟᱦᱟᱸ ᱫᱚ ᱞᱳᱣᱟᱨ ᱦᱟᱭᱟᱨ, ᱟᱨ ᱱᱤᱛᱚᱜ ᱚᱱᱟ ᱮᱰᱩᱠᱮᱥᱚᱱ ᱵᱳᱨᱰ ᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱡᱟᱦᱟᱸ ᱟᱥᱲᱟ ᱠᱚ ᱪᱟᱞᱟᱜ ᱠᱟᱱ, ᱚᱱᱟ ᱨᱮᱱ ᱵᱷᱟᱭᱤᱥ ᱪᱮᱭᱟᱨᱢᱮᱱ ᱠᱟᱱᱟᱭ᱾ ᱟᱹᱰᱤ ᱜᱚᱨᱚᱵᱽ ᱨᱮᱱᱟᱜ ᱠᱟᱛᱷᱟ᱾ ᱥᱟᱶ ᱥᱟᱶᱛᱮ ᱟᱵᱚ ᱯᱚᱨ ᱯᱚᱨ ᱮᱢ ᱛᱟᱵᱚᱱ ᱯᱮ᱾ ᱟᱨ ᱥᱚᱢᱚᱭ ᱵᱟᱵᱚᱱ ᱵᱤᱞᱚᱢᱟ, ᱠᱟᱨᱚᱱ ᱵᱚᱦᱚᱜ ᱟᱹᱰᱤ ᱡᱷᱟᱹᱞ ᱵᱚᱱ ᱪᱟᱞᱟᱜ ᱞᱟᱜᱟᱣ ᱠᱚᱣᱟ᱾ ᱥᱟᱶᱛᱮ ᱟᱵᱚᱨᱮᱱ ᱥᱟᱹᱨᱤ ᱫᱷᱚᱨᱚᱢ ᱵᱚᱱ ᱯᱨᱚᱪᱟᱨᱚᱠ ᱢᱟᱱᱚᱛᱟᱱ ᱴᱤᱠᱟᱹᱨᱟᱢ ᱦᱮᱢᱵᱨᱚᱢ ᱟᱨ ᱥᱨᱤᱢᱚᱛᱤ ᱨᱟᱱᱤ ᱦᱮᱢᱵᱨᱚᱢ, ᱵᱟᱱᱟᱨ ᱜᱮ ᱵᱟᱦᱟ ᱯᱩᱥᱟᱹ ᱪᱟᱞ ᱞᱟᱹᱜᱤᱫ ᱦᱤᱡᱩᱜ ᱠᱟᱱᱟ᱾ ᱱᱚᱛᱮ ᱥᱩᱨᱩ ᱫᱤᱱ ᱟᱭᱳ ᱛᱟᱠᱚ ᱦᱚᱸ ᱦᱮᱞᱳ᱾ ᱡᱟᱦᱟᱸ ᱜᱟᱞᱢᱟᱨᱟᱣ, ᱚᱱᱟ ᱜᱟᱞᱢᱟᱨᱟᱣ ᱫᱚ ᱦᱩᱭᱩᱜ ᱠᱟᱱᱟ ᱡᱮ ᱥᱟᱹᱨᱤ ᱫᱷᱚᱨᱚᱢ ᱫᱤᱞᱞᱤ ᱪᱚᱞᱚ, ᱟᱨ ᱱᱚᱜᱼᱚᱭ ᱡᱮ ᱥᱟᱹᱛ ᱥᱟᱯᱲᱟᱣ ᱜᱟᱞᱢᱟᱨᱟᱣ ᱟᱨ ᱱᱚᱰᱮ ᱢᱤᱫᱴᱤᱡ ᱥᱚᱢᱵᱚᱨᱫᱷᱚᱱᱟ, ᱢᱤᱫ ᱥᱟᱨᱦᱟᱣ ᱟᱠᱷᱲᱟ, ᱚᱱᱟ ᱫᱚ ᱵᱟᱱᱫᱚᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱠᱷᱚᱱ ᱥᱟᱹᱛ ᱥᱟᱯᱲᱟᱣ ᱠᱟᱱᱟ ᱛᱮᱦᱮᱧ᱾ ᱥᱟᱱᱟᱢ ᱠᱚᱜᱮ ᱫᱚᱦᱲᱟ ᱜᱟᱨᱛᱮ ᱢᱟᱹᱱ ᱥᱟᱞᱟᱜ ᱢᱟᱱᱚᱛ ᱡᱚᱦᱟᱨ ᱥᱮ ᱥᱟᱹᱜᱩᱱ ᱫᱟᱨᱟᱢ ᱪᱟᱞ ᱠᱟᱛᱮᱫ ᱜᱮ ᱛᱮᱦᱮᱧᱟᱜ ᱠᱟᱛᱷᱟ ᱞᱟᱹᱭ ᱞᱟᱹᱜᱤᱫ ᱟᱵᱚᱨᱮᱱ ᱡᱟᱦᱟᱸᱭ ᱥᱟᱹᱨᱤ ᱫᱷᱚᱨᱚᱢ ᱯᱨᱚᱪᱟᱨᱚᱠ ᱢᱟᱱᱚᱛᱟᱱ ᱴᱤᱠᱟᱹᱨᱟᱢ ᱦᱮᱢᱵᱨᱚᱢ, ᱱᱚᱣᱟ ᱥᱚᱵᱷᱟ ᱨᱮᱱ ᱡᱟᱦᱟᱸᱭ ᱥᱚᱵᱷᱟ ᱜᱚᱢᱠᱮ ᱢᱮᱱᱟᱭᱟ, ᱩᱱᱤᱭᱟᱜ ᱚᱱᱩᱢᱚᱛᱤ ᱦᱟᱛᱟᱣ ᱠᱟᱛᱮᱫ ᱜᱮ ᱛᱮᱦᱮᱧᱟᱜ ᱠᱟᱛᱷᱟ ᱞᱟᱹᱭ ᱞᱟᱹᱜᱤᱫ ᱤᱧ ᱱᱮᱦᱚᱨᱟᱭᱟ ᱢᱟᱱᱚᱛᱟᱱ ᱴᱤᱠᱟᱹᱨᱟᱢ ᱦᱮᱢᱵᱨᱚᱢ, ᱥᱟᱹᱨᱤ ᱫᱷᱚᱨᱚᱢ ᱯᱨᱚᱪᱟᱨᱚᱠ᱾ ᱱᱚᱣᱟ ᱠᱚ ᱜᱟᱞᱢᱟᱨᱟᱣ ᱨᱮᱱᱟᱜ ᱴᱳᱴᱟᱞ ᱟᱸᱜᱤᱵᱷᱟᱨ ᱮᱱᱠᱟᱨᱤᱝ ᱞᱟᱹᱜᱤᱫ ᱤᱧ ᱢᱟᱱᱚᱛᱟᱱ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱥᱚᱵᱷᱟᱯᱚᱛᱤ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ ᱜᱮ ᱪᱟᱞᱟᱭ ᱠᱟᱱᱟ᱾ ᱢᱟᱱᱚᱛᱟᱱ ᱥᱟᱹᱨᱤ ᱫᱷᱚᱨᱚᱢ ᱯᱨᱚᱪᱟᱨᱚᱠ ᱟᱨ ᱱᱚᱣᱟ ᱵᱟᱱᱫᱚᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱨᱮᱱ ᱥᱮᱠᱨᱮᱴᱟᱨᱤ ᱥᱮ ᱱᱚᱰᱮ ᱡᱟᱦᱟᱸᱭ ᱛᱷᱟᱯᱚᱱ ᱟᱠᱟᱫ ᱢᱟᱱᱚᱛᱟᱱ ᱴᱤᱠᱟᱹᱨᱟᱢ ᱦᱮᱢᱵᱨᱚᱢ ᱜᱚᱢᱠᱮ, ᱱᱤᱛᱚᱜ ᱱᱚᱣᱟ ᱥᱚᱵᱷᱟ ᱪᱟᱪᱞᱟᱣ ᱨᱮᱱᱟᱜ ᱟᱸᱜᱤᱵᱷᱟᱨᱮ ᱮᱢ ᱟᱠᱟᱫᱤᱧᱟ᱾ ᱟᱥᱚᱜ ᱟᱹᱧ ᱟᱹᱰᱤ ᱢᱚᱡᱽ ᱟᱨ ᱱᱟᱯᱟᱭ ᱟᱯᱮᱭᱟᱜ ᱥᱟᱹᱜᱩᱱ ᱥᱚᱯᱚᱫ ᱛᱮ ᱦᱩᱭᱩᱜᱼᱟ᱾ ᱟᱫᱚ ᱛᱮᱦᱮᱧ ᱡᱮ ᱱᱚᱜᱼᱚᱭ ᱥᱟᱹᱨᱤ ᱫᱷᱚᱨᱚᱢ ᱫᱤᱞᱞᱤ ᱪᱚᱞᱚ, ᱱᱚᱣᱟ ᱫᱚ ᱥᱟᱱᱟᱢ ᱥᱳᱥᱟᱞ ᱢᱤᱰᱤᱭᱟ ᱨᱮᱵᱚᱱ ᱧᱮᱞ ᱠᱟᱫᱟ᱾ ᱟᱫᱚ ᱚᱱᱟ ᱞᱮᱠᱟᱛᱮ ᱱᱩᱭ ᱥᱮ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱫᱚ ᱢᱤᱫᱴᱮᱡ ᱮ ᱩᱭᱦᱟᱹᱨ ᱵᱷᱟᱵᱽᱱᱟ ᱟᱠᱟᱫᱟ ᱟᱵᱚᱨᱮᱱ ᱰᱚᱠᱴᱚᱨ ᱥᱩᱵᱳᱫᱷ ᱦᱟᱸᱥᱫᱟᱣᱟᱜ ᱠᱟᱛᱷᱟ ᱞᱮᱠᱟᱛᱮ, ᱡᱮ ᱫᱤᱞᱞᱤ ᱪᱚᱞᱚ ᱡᱟᱦᱟᱸ ᱰᱟᱠ ᱦᱩᱭ ᱠᱟᱱᱟ 28 ᱯᱷᱮᱵᱽᱨᱩᱣᱟᱨᱤ 2025 ᱡᱚᱱᱛᱚᱨ ᱢᱚᱱᱛᱚᱨ ᱨᱮ, ᱛᱟᱦᱞᱮ ᱟᱞᱮ ᱢᱤᱫᱴᱤᱡ ᱱᱚᱣᱟ ᱥᱚᱝᱜᱚᱴᱷᱚᱱ ᱯᱟᱦᱴᱟ ᱠᱷᱚᱱ ᱫᱟᱨᱟᱭ 2 ᱯᱷᱮᱵᱽᱨᱩᱣᱟᱨᱤ, ᱢᱮᱱᱮᱫ ᱛᱮᱦᱮᱧ ᱫᱤᱱ, ᱟᱢ ᱢᱤᱫᱴᱤᱡ ᱞᱮ ᱥᱚᱢᱵᱚᱨᱫᱷᱚᱱᱟ ᱢᱮᱭᱟ ᱟᱨ ᱚᱱᱟ ᱥᱟᱶᱛᱮ ᱢᱤᱫᱴᱤᱡ ᱥᱟᱹᱛ ᱥᱟᱯᱲᱟᱣ ᱢᱤᱫᱴᱤᱡ ᱜᱟᱞᱚᱪ ᱟᱠᱷᱲᱟ ᱦᱩᱭᱩᱜᱼᱟ, ᱦᱩᱰᱤᱧ ᱧᱚᱜ᱾ ᱟᱨ ᱩᱱᱠᱩ ᱠᱚᱣᱟᱜ ᱢᱚᱪᱟ ᱠᱷᱚᱱ ᱜᱮ ᱱᱚᱣᱟ ᱠᱟᱛᱷᱟ ᱵᱚᱱ ᱟᱸᱡᱚᱢᱟ, ᱟᱨ ᱚᱱᱟ ᱞᱮᱠᱟ ᱠᱟᱛᱮ ᱜᱮ ᱱᱚᱣᱟ ᱥᱚᱵᱷᱟ ᱫᱚ᱾ ᱟᱨ ᱡᱟ ᱩᱰᱟᱹᱝ ᱱᱮ ᱱᱮᱣᱛᱟ ᱵᱟᱨᱛᱮ ᱱᱚᱰᱮ ᱟᱹᱜᱩ ᱦᱩᱭ ᱠᱟᱱᱟ, ᱥᱟᱱᱟᱢ ᱠᱚᱜᱮ ᱟᱯᱮ ᱱᱚᱣᱟ ᱯᱟᱦᱴᱟ ᱠᱷᱚᱱ ᱫᱚᱦᱲᱟ ᱠᱟᱛᱮ ᱢᱟᱹᱱ ᱪᱟᱞ ᱦᱩᱭᱩᱜ ᱠᱟᱱᱟ᱾ ᱟᱫᱚ ᱱᱤᱛᱚᱜ ᱯᱳᱭᱞᱳ ᱨᱮᱜᱮ ᱟᱵᱚ ᱱᱚᱰᱮ ᱡᱟᱦᱟᱸ ᱥᱚᱢᱵᱚᱨᱫᱷᱚᱱᱟ, ᱡᱮᱦᱮᱛᱩ ᱡᱮᱞᱟ ᱯᱟᱨᱜᱟᱱᱟᱭ ᱪᱟᱞᱟᱜᱼᱟ, ᱟᱫᱚ ᱚᱱᱟ ᱱᱤᱛᱚᱜ ᱟᱵᱚᱨᱮᱱ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱠᱷᱚᱱ ᱢᱤᱫᱴᱤᱡ ᱨᱩᱯᱟᱹ ᱯᱷᱞᱚᱠ ᱟᱨ ᱢᱤᱫᱴᱤᱡ ᱢᱟᱹᱱ ᱥᱟᱠᱟᱢ ᱪᱟᱞ ᱦᱩᱭᱩᱜ ᱠᱟᱱᱟ᱾ ᱟᱫᱚ ᱚᱱᱟ ᱪᱟᱞ ᱞᱟᱹᱜᱤᱫ ᱫᱩᱧ ᱱᱮᱦᱚᱨᱟᱭᱟ ᱟᱵᱚᱨᱮᱱ ᱢᱟᱱᱚᱛᱟᱱ ᱴᱤᱠᱟᱹᱨᱟᱢ ᱦᱮᱢᱵᱨᱚᱢ ᱟᱨ ᱥᱨᱤᱢᱚᱛᱤ ᱫᱷᱟᱱᱤ ᱦᱮᱢᱵᱨᱚᱢ, ᱱᱩᱠᱤᱱ᱾ ᱠᱟᱹᱴᱤᱡ ᱪᱩᱞᱩᱝ ᱵᱚᱱ ᱡᱤᱨᱟᱹᱜᱼᱟ, ᱚᱸᱰᱮ ᱢᱟᱹᱭ ᱵᱟᱹᱵᱩ ᱛᱟᱠᱚ ᱠᱟᱹᱴᱤᱡ ᱠᱚ ᱦᱮᱡ ᱠᱟᱱᱟ, ᱩᱱᱠᱩ ᱟᱹᱰᱤ ᱩᱥᱟᱹᱨᱟ ᱱᱚᱰᱮ ᱫᱩᱲᱩᱵ ᱞᱟᱹᱜᱤᱫ ᱱᱮᱦᱚᱨ ᱟᱯᱮ ᱠᱟᱱᱟ᱾ ᱩᱱᱤ ᱡᱟᱦᱟᱸ ᱢᱤᱫᱴᱤᱡ ᱛᱟᱢᱨᱚ, ᱢᱮᱱᱮᱫ ᱫᱚ ᱛᱟᱢᱵᱟ ᱯᱟᱴᱟ ᱵᱚᱱ ᱪᱟᱞᱟᱭ ᱠᱟᱱᱟ, ᱨᱩᱯᱟᱹ ᱯᱟᱴᱟ, ᱛᱟᱢᱵᱟ ᱫᱚ ᱵᱟᱝ, ᱨᱩᱯᱟᱹ ᱯᱟᱴᱟ᱾ ᱚᱱᱟᱨᱮ ᱪᱮᱫ ᱚᱞ ᱢᱮᱱᱟᱜᱼᱟ, ᱚᱱᱟᱧ ᱯᱟᱲᱦᱟᱣ ᱟᱸᱡᱚᱢ ᱮᱫᱟ᱾ ᱛᱟᱨᱯᱚᱨᱮ ᱟᱵᱚᱨᱮᱱ ᱱᱩᱠᱤᱱ ᱡᱟᱦᱟᱸᱭ ᱥᱟᱹᱨᱤ ᱫᱷᱚᱨᱚᱢ ᱯᱨᱚᱪᱟᱨᱚᱠ ᱟᱨ ᱟᱭᱤᱡ ᱮᱨᱟ ᱥᱨᱤᱢᱚᱛᱤ ᱫᱷᱟᱱᱤ ᱦᱮᱢᱵᱨᱚᱢ, ᱩᱱᱠᱤᱱ ᱠᱤᱱ ᱪᱟᱞᱟ᱾ ᱥᱟᱱᱟᱢ ᱠᱚ ᱡᱚᱦᱟᱨ᱾ ᱵᱟᱱᱫᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ, ᱨᱮᱡᱤᱥᱴᱟᱨ ᱱᱟᱢᱵᱟᱨ ᱫᱚ S/85/085, 2011-12, ᱥᱚᱵᱚᱨ ᱵᱟᱡᱟᱨ, ᱵᱟᱱᱫᱣᱟᱱ, ᱯᱩᱨᱩᱞᱤᱭᱟᱹ, ᱯᱚᱪᱷᱤᱢ ᱵᱟᱝᱞᱟ, ᱯᱤᱱ 723129᱾ ᱵᱤᱥᱤᱥᱴᱚ ᱥᱟᱦᱤᱛᱭᱤᱠ, ᱥᱤᱠᱠᱷᱟᱵᱤᱫ ᱳ ᱯᱟᱹᱨᱥᱤ ᱡᱤᱛᱠᱟᱹᱨᱤᱭᱟᱹ ᱰᱚᱠᱴᱚᱨ ᱥᱩᱵᱳᱨ ᱦᱟᱸᱥᱫᱟ, MA, PhD ᱢᱚᱦᱟᱥᱚᱭᱠᱮ ᱥᱟᱹᱨᱤ ᱫᱷᱚᱨᱚᱢ ᱢᱟᱹᱱ ᱱᱟᱜᱚᱨᱤᱠ ᱥᱚᱢᱵᱚᱨᱫᱷᱚᱱᱟ জ্ঞাᱯᱚᱱ᱾ আজ 2রা ফেব্রুয়ারি 2025 দিনাঙ্কে পুণ্যলগ্নে পুরুলিয়া জেলার বান্দোয়ান স্থানস্থিত সাঁওতালগণ সাঁওতালি ভাষা আন্দোলনের অগ্রণী ব্যক্তিত্ব, বিশিষ্ট সাহিত্যিক তথা শিক্ষাবিদ ডক্টর সুবোধ হাঁসদা মহাশয়কে সাঁওতালি ভাষা সাংবিধানিক স্বীকৃতি অর্জনের ক্ষেত্রে তার অসামান্য অবদানের জন্য ᱯᱟᱹᱨᱥᱤ ᱡᱤᱛᱠᱟᱹᱨᱤᱭᱟᱹ উপাধিতে ভূষিত করছি এবং সাঁওতালি ভাষাকে আধুনিক শিক্ষার অন্যতম মাধ্যম হিসাবে প্রতিষ্ঠিত করে সাঁওতাল জাতির মাতৃভাষার শিক্ষার অধিকার অর্জনের ক্ষেত্রে সর্বাধিক গুরুত্বপূর্ণ ভূমিকা পালনের জন্য একই সঙ্গে ᱥᱤᱠᱷᱱᱟᱹᱛ ᱜᱟᱹᱠᱷᱩᱲᱤᱭᱟᱹ ᱩᱯᱟᱫᱷᱤᱛᱮ ᱵᱷূষিত করে নিজেদেরকে ধন্য করছি। সেই সঙ্গে সাঁওতাল জাতির ধর্ম, সারি ধরম, এর জন্য পৃথক ধর্ম কোড অর্জনের আন্দোলনে ও সারি ধরম কোড কমিটির আহ্বায়ক হিসাবে সুযোগ্য নেতৃত্ব প্রদানের মাধ্যমে পশ্চিমবঙ্গ রাজ্য বিধানসভায় বিগত 17ই ফেব্রুয়ারি 2023 তারিখে সারি ধরম কোড বিল এর অনুমোদন অর্জনের ক্ষেত্রে সর্বাধিক গুরুত্বপূর্ণ ভূমিকা পালনের জন্য ডক্টর সুবোধ হাঁসদাকে আবারও সারি ধরম হুলগারিয়ে উপাধিতে ভূষিত করে সাঁওতাল জাতি সত্তা রক্ষার ক্ষেত্রে তার পথিকৃত্যের ভূমিকাকে অত্যন্ত শ্রদ্ধার সঙ্গে স্মরণ করছি এবং কামনা করছি পৃথক সারি ধরম কোড অর্জনের ক্ষেত্রেও তার নেতৃত্ব সাঁওতাল জাতিসত্তা রক্ষার এই ন্যায্য আন্দোলনকে অচিরেই সফল করতে সক্ষম হবে। ধন্যবাদান্তে বিনীত টিকারাম হেমব্রম, সম্পাদক, বান্দোয়ান সারি ধরম কবিরাজ গুরু ঠাকুর সেবাশ্রম, প্রেসিডেন্ট সূর্যকান্ত মুর্মু, বান্দোয়ান সারি ধরম কবিরাজ গুরু ঠাকুর সেবাশ্রম। ᱱᱚᱜᱼᱚ ᱱᱟ ᱚᱞ ᱢᱮᱱᱟᱜᱼᱟ᱾ ᱟᱵᱚᱨᱮᱱ ᱢᱟᱱᱚᱛ ᱟᱨ ᱢᱟᱱᱚᱛᱤᱭᱟᱹ ᱠᱤᱱ, ᱟᱵᱮᱱᱟᱜ ᱡᱟᱦᱟᱸ ᱫᱤᱥ ᱦᱩᱫᱤᱥ ᱟᱨ ᱞᱟᱲᱟᱣᱟᱱᱟ, ᱟᱵᱮᱱᱟᱜ ᱡᱟᱦᱟᱸ ᱩᱭᱦᱟᱹᱨ, ᱰᱚᱠᱴᱚᱨ ᱥᱩᱵᱳᱫᱷ ᱦᱟᱸᱥᱫᱟ ᱱᱤᱛᱚᱝ ᱫᱚ ᱱᱚᱣᱟ ᱨᱩᱯᱟᱹ ᱯᱟᱴᱟ ᱪᱟᱞ ᱞᱟᱹᱜᱤᱫ ᱤᱧ ᱱᱮᱦᱚᱨ ᱟᱵᱮᱱ ᱠᱟᱱᱟ᱾ ᱦᱮᱸ, ᱥᱟᱱᱟᱢ ᱠᱚᱜᱮ ᱫᱚᱦᱲᱟ ᱠᱟᱨᱛᱮ ᱟᱨ ᱠᱟᱹᱴᱤᱡ ᱤᱧ ᱟᱯᱮ ᱴᱷᱮᱱ ᱤᱧ